ᱡᱷᱚᱛᱚ ᱠᱚ ᱥᱟᱹᱜᱩᱱ ᱫᱟᱨᱟᱢ᱾ ᱟᱨ ᱢᱤᱫᱴᱟᱝ ᱵᱷᱤᱰᱤᱭᱳ ᱠᱟᱛᱮ ᱥᱮᱴᱮᱨ ᱦᱩᱭ ᱠᱟᱱᱟ᱾ ᱛᱚᱵᱮ ᱛᱮᱦᱮᱧ ᱫᱚ ᱟᱵᱚ ᱱᱩᱠᱩ ᱡᱮᱛᱮ ᱜᱮ ᱨᱟᱡᱽᱱᱤᱛᱤ ᱨᱮ ᱱᱮᱛᱟ ᱠᱚ ᱟᱵᱚᱱ ᱢᱮᱱᱟᱜ ᱠᱚ ᱛᱟᱵᱚᱱᱟ, ᱵᱟ ᱮᱢᱮᱞᱮ ᱮᱢᱯᱤ ᱠᱚ ᱢᱮᱱᱟᱜ ᱠᱚ ᱛᱟᱵᱚᱱᱟ, ᱩᱱᱠᱩ ᱵᱟᱨᱮ ᱛᱮᱵᱚᱱ ᱨᱚᱯᱚᱲᱟᱵᱚᱱ᱾ ᱛᱚ ᱟᱵᱚ ᱮᱢᱮᱞᱮ ᱮᱢᱯᱤ ᱠᱚ, ᱱᱮᱛᱟ ᱠᱚ ᱠᱤ ᱣᱟᱨᱰ ᱢᱮᱢᱵᱟᱨ ᱠᱚ, ᱥᱚᱨᱯᱚᱧᱪ ᱠᱚ, ᱡᱮᱛᱮ ᱜᱮ ᱱᱟᱦᱟᱜ ᱨᱟᱡᱽᱱᱤᱛᱤ ᱯᱟᱨᱴᱤ ᱨᱮ ᱡᱮ ᱟᱵᱚ ᱱᱟᱦᱟᱜ ᱢᱮᱢᱵᱟᱨ ᱠᱚ ᱢᱮᱱᱟᱜ ᱠᱚᱣᱟ ᱱᱟᱦᱟᱜ, ᱡᱮ ᱛᱤᱸᱜᱩᱭᱮᱫ ᱠᱚᱣᱟ ᱵᱚᱱ ᱵᱷᱳᱴ ᱤᱫᱤ ᱠᱟᱛᱮ, ᱛᱚ ᱩᱱᱠᱩ ᱠᱚ ᱟᱵᱚ ᱠᱚ ᱞᱟᱹᱜᱤᱫ ᱯᱨᱚᱠᱨᱤᱛ ᱨᱮ ᱥᱟᱹᱦᱤᱭᱟᱜ ᱠᱚ ᱠᱟᱹᱢᱤ ᱠᱟᱱᱟ ᱥᱮ ᱜᱟᱞᱟᱛᱟᱜ ᱠᱚ ᱠᱟᱹᱢᱤ ᱠᱟᱱᱟ, ᱢᱮᱱᱫᱚ ᱛᱤᱱᱟᱹᱜ ᱟᱵᱚ ᱠᱚ ᱩᱯᱚᱠᱟᱨᱮᱫ ᱵᱚᱱᱟ ᱠᱚ᱾ ᱛᱚ ᱢᱮᱱᱛᱮ ᱢᱤᱫ ᱞᱮᱠᱟ ᱜᱟᱱᱚᱜᱼᱟ ᱡᱮ ᱱᱚᱝᱠᱟ, ᱡᱮ ᱱᱩᱠᱩ ᱱᱮᱛᱟ ᱠᱚᱫᱚ ᱯᱨᱟᱭ ᱠᱷᱟᱹᱞᱤ ᱧᱩᱛᱩᱢ ᱥᱩᱢᱩᱝ ᱟᱨ ᱚᱱᱟ ᱡᱮᱛᱮ ᱠᱤ ᱰᱮᱵᱷᱞᱚᱯᱢᱮᱱᱴ ᱨᱮᱭᱟᱜ ᱠᱟᱹᱢᱤ ᱯᱩᱭᱥᱟᱹ ᱠᱚ ᱡᱚᱢ ᱞᱟᱹᱜᱤᱫ ᱛᱮ, ᱟᱨ ᱵᱟᱝ ᱱᱩᱠᱩ ᱠᱚ ᱢᱟᱱᱮ ᱵᱷᱳᱴ ᱤᱫᱤ ᱡᱚᱦᱚᱜ ᱢᱟ ᱡᱷᱚᱛᱚ ᱠᱤᱪᱷᱩ ᱠᱚ ᱞᱟᱹᱭᱟᱠᱚ᱾ ᱟᱵᱚ ᱫᱚ ᱴᱳᱴᱟᱞᱤ ᱜᱮ ᱱᱚᱣᱟ ᱫᱚ ᱟᱵᱚ ᱞᱟᱹᱜᱤᱫ ᱫᱚ ᱥᱟᱹᱦᱤ ᱫᱚ ᱵᱟᱝ ᱠᱟᱱᱟ᱾ ᱪᱮᱫ ᱞᱮᱠᱟ ᱨᱮ? ᱟᱹᱞᱤᱧᱟᱜ ᱟᱹᱛᱩ ᱨᱮᱭᱟᱜ ᱠᱟᱛᱷᱟ ᱜᱮᱞᱤᱧ ᱞᱟᱹᱭᱟᱞᱤᱧ᱾ ᱡᱮᱢᱚᱱ ᱱᱚᱵᱤᱱ ᱥᱚᱨᱠᱟᱨ ᱛᱟᱦᱮᱸ ᱠᱟᱱᱟ, ᱯᱨᱟᱭ 25 ᱵᱚᱪᱷᱚᱨ ᱥᱟᱥᱚᱱ ᱠᱮᱜᱼᱟ ᱠᱤ 24 ᱵᱚᱪᱷᱚᱨ ᱥᱟᱥᱚᱱ ᱠᱮᱜᱼᱟ, ᱚᱱᱟ ᱤᱱᱯᱚᱨᱢᱮᱥᱚᱱ ᱵᱟᱝ ᱠᱟᱱᱟ᱾ ᱡᱮᱛᱮ ᱜᱮ ᱫᱤᱱᱮ ᱥᱟᱥᱚᱱ ᱠᱮᱫ ᱫᱚ, ᱢᱟᱱᱮ ᱢᱤᱫᱴᱟᱝ ᱜᱟᱱ ᱱᱚᱝᱠᱟ ᱵᱮᱥ ᱜᱮ ᱠᱟᱹᱢᱤ ᱵᱟᱝ ᱦᱩᱭ ᱟᱠᱟᱱᱟ ᱥᱮ ᱱᱚᱝᱠᱟ ᱛᱟᱨᱟ ᱢᱟᱨᱟ ᱠᱚ ᱠᱟᱹᱢᱤ ᱜᱤᱰᱤ ᱠᱟᱫᱟ ᱠᱚ, ᱵᱚᱨᱥᱟᱭᱟᱱ ᱵᱷᱤᱛᱤᱨ ᱠᱷᱟᱱ ᱜᱮ ᱡᱚᱛᱚ ᱪᱟᱵᱟ᱾ ᱢᱟᱱᱮ ᱢᱟᱲᱟᱝ ᱪᱮᱫ ᱞᱮᱠᱟ ᱵᱤᱨ ᱵᱩᱨᱩ ᱛᱟᱦᱮᱸ ᱠᱟᱱᱟ ᱠᱤ ᱦᱚᱨ ᱵᱤᱨ ᱛᱟᱦᱮᱸ ᱠᱟᱱᱟ, ᱛᱟᱲᱟᱢ ᱰᱟᱦᱟᱨ ᱜᱟᱹᱭ ᱠᱟᱰᱟ ᱦᱚᱨ ᱞᱮᱠᱟ ᱛᱟᱦᱮᱸ ᱠᱟᱱᱟ, ᱱᱤᱛ ᱦᱚᱸ ᱚᱱᱠᱟ ᱜᱮ᱾ ᱦᱚᱨ ᱨᱮᱭᱟᱜ ᱥᱚᱢᱚᱥᱥᱟ, ᱫᱟᱜ ᱨᱮᱭᱟᱜ ᱥᱚᱢᱚᱥᱥᱟ, ᱚᱠᱟ ᱨᱮᱦᱚᱸ ᱜᱮ ᱢᱟᱱᱮ ᱴᱷᱤᱠ ᱫᱚ ᱵᱟᱹᱪᱩᱜ ᱟᱹᱱᱤᱡ᱾ ᱢᱟᱱᱮ ᱟᱞᱮ ᱟᱹᱛᱩ ᱨᱮ ᱱᱚᱝᱠᱟᱱ ᱢᱟᱱᱮ ᱡᱤᱱᱤᱥ ᱠᱚ ᱧᱮᱞᱟ, ᱮᱢᱛᱤ ᱩᱱᱠᱩ ᱵᱟᱠᱚ ᱢᱮᱱᱟ ᱠᱚ, ᱵᱩᱨᱩ ᱫᱷᱟᱨᱮ ᱨᱮ ᱛᱟᱦᱮᱸ ᱠᱟᱛᱮ ᱵᱤᱨ ᱦᱚᱲ ᱚᱠᱟ ᱞᱮᱠᱟ ᱛᱟᱦᱮᱱᱟᱠᱚ ᱥᱮ ᱚᱱᱠᱟ ᱥᱤᱪᱩᱭᱮᱥᱚᱱ᱾ ᱛᱟᱯᱚᱨᱮ ᱥᱚᱨᱯᱚᱧᱪ ᱠᱚ ᱱᱚᱝᱠᱟ ᱚᱞ ᱠᱩᱞ ᱠᱟᱛᱮ, ᱵᱮᱱᱟᱣ ᱠᱟᱛᱮ ᱥᱚᱵᱩ ᱠᱤᱪᱷᱩ ᱜᱮ ᱪᱟᱞᱟᱜ ᱠᱟᱱᱟ᱾ ᱢᱟᱱᱮ ᱥᱚᱨᱠᱟᱨᱟᱜ ᱠᱷᱟᱛᱟ ᱠᱚᱞᱮ ᱧᱮᱞᱮᱫᱼᱟ ᱞᱮ, ᱠᱟᱹᱴᱤᱡ ᱠᱟᱹᱴᱤᱡ ᱠᱚᱞᱮ ᱯᱟᱸᱡᱟ ᱧᱟᱢᱮᱫᱼᱟ ᱡᱮ ᱟᱞᱮ ᱟᱹᱛᱩ ᱫᱚ ᱯᱩᱨᱟᱹ ᱯᱟᱠᱟ ᱛᱮ ᱯᱮᱨᱮᱡ ᱟᱠᱟᱱᱟ᱾ ᱚᱱᱟ ᱠᱷᱟᱛᱟ ᱠᱚ ᱯᱩᱨᱚᱱ ᱠᱟᱛᱮ ᱪᱟᱞᱟᱣ ᱠᱟᱱᱟ ᱡᱮ ᱵᱟᱝᱟ ᱚᱸᱰᱮ ᱯᱟᱠᱟ ᱥᱚᱲᱚᱠ ᱦᱩᱭᱩᱜᱼᱟ, ᱯᱩᱨᱟᱹ ᱠᱞᱤᱭᱟᱨ᱾ ᱢᱟᱱᱮ ᱚᱱᱟ ᱯᱷᱳᱴᱳ ᱠᱚ ᱮᱢ ᱠᱟᱜᱼᱟ ᱠᱚ, ᱢᱟᱱᱮ ᱱᱤᱭᱟᱹ ᱦᱤᱥᱟᱹᱵ ᱛᱮᱦᱚᱸ ᱩᱱᱟᱹᱜ ᱯᱞᱮᱱ ᱧᱮᱞᱚᱜ ᱠᱟᱱᱟ᱾ ᱱᱚᱜᱼᱚ ᱱᱚᱝᱠᱟ᱾ ᱟᱨ ᱢᱚᱱᱮ ᱠᱚᱨᱚ ᱢᱤᱫ ᱦᱚᱲ ᱵᱟᱰᱟᱭ ᱠᱟᱜ ᱨᱮᱦᱚᱸ, ᱵᱟᱨ ᱦᱚᱲ ᱵᱟᱰᱟᱭ ᱠᱟᱜ ᱨᱮᱦᱚᱸ, ᱡᱮ ᱩᱱᱠᱤᱱᱟᱜ ᱴᱟᱠᱟ ᱯᱩᱭᱥᱟᱹ ᱚᱫᱷᱤᱠᱟᱨ ᱵᱟᱹᱱᱩᱜ ᱟᱹᱱᱤᱡ, ᱨᱚᱲ ᱨᱮᱭᱟᱜ ᱫᱟᱲᱮ ᱩᱱᱟᱹᱜ ᱚᱫᱷᱤᱠᱟᱨ ᱵᱟᱹᱱᱩᱜ ᱛᱟᱹᱠᱤᱱ, ᱩᱱᱠᱩ ᱥᱟᱞᱟᱜ ᱞᱟᱹᱲᱦᱟᱹᱭ ᱞᱟᱹᱜᱤᱫ ᱦᱚᱲ ᱜᱚᱲᱚ ᱵᱟᱹᱱᱩᱜ ᱠᱚᱣᱟ᱾ ᱚᱠᱚᱭ ᱨᱚᱲᱟᱭ? ᱡᱷᱚᱛᱚ ᱴᱚᱞᱟ ᱨᱮᱜᱮ ᱱᱚᱣᱟ ᱥᱤᱪᱩᱭᱮᱥᱚᱱ᱾ ᱡᱷᱚᱛᱚ ᱚᱠᱚᱭ ᱢᱚᱱᱮ ᱠᱚᱨᱮ ᱡᱟᱦᱟᱸ ᱠᱤᱪᱷᱩ ᱠᱚ ᱵᱟᱰᱟᱭ ᱫᱟᱲᱮᱭᱟᱜ ᱠᱟᱱ ᱜᱮᱭᱟ ᱠᱚ, ᱱᱚᱣᱟ ᱥᱤᱪᱩᱭᱮᱥᱚᱱ ᱱᱚᱝᱠᱟᱜ ᱠᱟᱱᱟ ᱠᱤ ᱰᱮᱵᱷᱞᱚᱯᱢᱮᱱᱴ ᱠᱟᱹᱢᱤ ᱨᱮ ᱱᱚᱝᱠᱟ ᱵᱟᱫᱷᱟ ᱦᱤᱡᱩᱜ ᱠᱟᱱᱟ, ᱠᱤ ᱱᱩᱠᱩ ᱱᱩᱠᱩ ᱦᱚᱲ ᱠᱚ ᱡᱚᱢᱮᱜᱼᱟ ᱠᱚ ᱟᱨ ᱵᱟᱝᱠᱷᱟᱱ ᱱᱚᱣᱟ ᱠᱟᱹᱢᱤ ᱠᱚ ᱟᱫᱚᱜ ᱠᱟᱱᱟ, ᱢᱟᱱᱮ ᱡᱟᱦᱟᱸ ᱞᱮᱠᱟ ᱠᱟᱹᱢᱤᱜ ᱠᱟᱱᱟ, ᱱᱚᱣᱟ ᱠᱟᱹᱢᱤ ᱠᱚᱨᱮ ᱵᱟᱨ ᱯᱮ ᱦᱚᱲ ᱨᱚᱲᱟᱢ ᱥᱮ ᱚᱸᱰᱮ ᱟᱨ ᱟᱹᱛᱩ ᱨᱮᱱ ᱦᱚᱲ ᱵᱟᱠᱚ᱾ ᱟᱨ ᱡᱟᱦᱟᱸᱭ ᱜᱮ ᱨᱚᱲ ᱨᱮᱦᱚᱸ ᱜᱮ ᱩᱱᱤ ᱵᱚᱨᱚᱝ ᱩᱞᱴᱟᱹ ᱠᱚ ᱴᱷᱮᱞᱟᱣ ᱧᱩᱨᱮᱭᱟ, ᱮᱱᱛᱮ ᱨᱮᱦᱚᱸ ᱨᱟᱠᱟᱵᱚᱜᱼᱟ᱾ ᱪᱮᱫ ᱞᱮᱠᱟ ᱢᱮᱱᱟ ᱚᱱᱠᱟ ᱛᱟᱦᱮᱸ, ᱚᱠᱚᱭ ᱦᱚᱸ ᱵᱟᱠᱚ ᱢᱮᱱᱟ᱾ ᱡᱟᱦᱟᱸᱭ ᱢᱮᱱᱟ ᱩᱱᱤ ᱫᱚ ᱡᱚᱛᱚ ᱦᱚᱲ ᱛᱮᱠᱚ ᱨᱟᱹᱜᱤᱭᱟ᱾ ᱡᱮᱛᱮ ᱴᱚᱞᱟ ᱜᱮ ᱢᱟᱱᱮ ᱟᱵᱚ ᱟᱹᱛᱩ ᱫᱤᱥᱚᱢ ᱢᱮᱱᱟᱜᱼᱟ ᱥᱮ, ᱯᱨᱟᱭ ᱥᱮᱢ ᱥᱤᱪᱩᱭᱮᱥᱚᱱ ᱜᱮ᱾ ᱚᱠᱟ ᱨᱮᱦᱚᱸ ᱛᱚ ᱢᱟᱱᱮ ᱩᱱᱟᱹᱜ ᱵᱚᱨᱥᱚ ᱢᱮᱱ ᱞᱮᱠᱷᱟᱱ ᱫᱚ ᱩᱱᱟᱹᱜ ᱵᱚᱨᱥᱚ ᱠᱟᱲᱚ ᱡᱟᱠᱟᱛ ᱟᱵᱚ ᱵᱷᱳᱴ ᱵᱚᱱ ᱮᱢ ᱟᱹᱜᱩ ᱠᱮᱭᱟ ᱵᱚᱱ ᱟᱨ ᱫᱟᱲᱮ ᱟᱹᱜᱩ ᱟᱠᱟᱫ ᱠᱚ ᱡᱟᱦᱟᱸᱭ ᱱᱮᱛᱟ ᱮᱢᱮᱞᱮ ᱜᱮᱠᱚ ᱦᱩᱭ ᱦᱚᱪᱚ᱾ ᱤᱢᱯᱚᱨᱴᱮᱱᱴ ᱤᱥᱩ ᱫᱚ ᱵᱟᱝ ᱠᱟᱱᱟ ᱡᱮ ᱢᱤᱫ ᱦᱚᱲ ᱫᱟᱲᱮ ᱞᱮᱱᱟ ᱜᱮ ᱠᱟᱹᱢᱤᱭᱟᱭ᱾ ᱚᱱᱠᱟ ᱠᱷᱟᱱ ᱢᱟ ᱱᱚᱜᱼᱚᱭ ᱵᱤᱡᱮᱰᱤ ᱱᱩᱱᱟᱹᱜ ᱵᱚᱨᱥᱚ ᱫᱟᱲᱮᱭᱮᱱᱟ, ᱪᱮᱫ ᱦᱚᱸ ᱰᱮᱵᱷᱞᱚᱯ ᱟᱹᱛᱩ ᱜᱮ ᱵᱟᱝ ᱯᱩᱨᱟᱹᱣ ᱫᱟᱲᱮᱭᱟᱜᱼᱟ᱾ ᱮᱱᱠᱷᱟᱱ ᱛᱤᱱᱟᱹᱜ ᱵᱚᱨᱥᱚ ᱠᱟᱹᱢᱤ ᱫᱟᱲᱮᱭᱟᱜᱼᱟ? ᱛᱤᱱᱟᱹᱜ ᱵᱚᱨᱥᱚᱢ ᱫᱟᱲᱮ ᱞᱮᱠᱷᱟᱱᱮᱢ ᱠᱟᱹᱢᱤ ᱫᱟᱲᱮᱭᱟᱜᱼᱟ? ᱱᱚᱜᱼᱚᱭ ᱱᱤᱛᱚᱜ ᱡᱮᱢᱚᱱ ᱵᱤᱡᱮᱯᱤ ᱥᱚᱨᱠᱟᱨ ᱩᱲᱤᱥᱥᱟ ᱨᱮᱜᱮ ᱥᱮ ᱱᱤᱛᱚᱜ ᱢᱮᱱᱟᱭᱟ, ᱥᱮᱱᱴᱨᱟᱞ ᱵᱟᱝ ᱩᱱᱟᱹᱜ ᱢᱮᱱᱟᱭᱟ, ᱩᱱᱟᱹᱜ ᱵᱚᱨᱥᱚ ᱛᱟᱦᱮᱸ ᱠᱟᱛᱮ ᱨᱮᱦᱚᱸ ᱜᱮ ᱩᱠᱩᱨ ᱪᱮᱫ ᱦᱚᱸ ᱯᱷᱟᱭᱫᱟ ᱵᱟᱝ᱾ ᱵᱷᱳᱴ ᱟᱨ ᱨᱟᱡᱽᱱᱤᱛᱤ ᱟᱵᱚ ᱠᱚ ᱞᱟᱹᱜᱤᱫ ᱫᱚ ᱴᱳᱴᱟᱞᱤ ᱵᱟᱹᱲᱤᱡ ᱡᱤᱱᱤᱥ ᱠᱟᱱᱟ᱾ ᱵᱚᱨᱚᱝ ᱱᱚᱣᱟ ᱠᱚ ᱵᱟᱹᱜᱤ ᱞᱮᱠᱷᱟᱱ ᱫᱚ ᱟᱨ ᱯᱨᱟᱭ ᱟᱹᱞᱤᱧᱟᱜ ᱩᱭᱦᱟᱹᱨ ᱛᱮᱫᱚ ᱵᱮᱥ ᱧᱚᱜ ᱪᱟᱹᱞᱩᱜᱼᱟ ᱯᱟᱪᱮᱫ᱾ ᱥᱮᱫᱟᱭ ᱡᱮ ᱵᱷᱟᱲᱟ ᱵᱟᱭ ᱛᱟᱦᱮᱸ ᱠᱟᱱᱟ, ᱨᱟᱡᱟ ᱥᱟᱥᱚᱱ, ᱱᱤᱛ ᱦᱚᱸ ᱚᱱᱠᱟ ᱜᱮ᱾ ᱟᱡ ᱦᱟᱱᱛᱮ ᱠᱷᱚᱱᱟᱜ ᱚᱠᱟᱭ ᱢᱮᱱᱟ ᱚᱱᱟᱜᱮ᱾ ᱱᱚᱛᱮ ᱨᱮᱠᱚ ᱦᱚᱭᱨᱟᱱ ᱠᱚ, ᱢᱟᱨᱟᱱ ᱠᱚ, ᱜᱚᱡ ᱠᱚ, ᱵᱟᱧᱪᱟᱣ ᱠᱚ, ᱱᱤᱭᱟᱹ ᱯᱚᱸᱪᱤᱥ ᱵᱟᱝ᱾ ᱡᱷᱚᱛᱚ ᱴᱚᱞᱟ ᱜᱮ ᱵᱟᱠᱷᱟᱱ ᱱᱚᱣᱟ ᱵᱷᱤᱰᱤᱭᱳ ᱧᱮᱞ ᱠᱟᱛᱮ ᱴᱨᱟᱭ ᱞᱟᱭ ᱯᱮ᱾ ᱣᱟᱨᱰ ᱢᱮᱢᱵᱟᱨ ᱴᱟᱜ ᱜᱮ ᱦᱩᱭᱮᱱ, ᱥᱚᱨᱯᱚᱧᱪ ᱴᱟᱜ ᱜᱮ ᱦᱩᱭᱮᱱ, ᱡᱮᱞᱟ ᱯᱚᱨᱤᱥᱚᱫᱽ ᱴᱟᱜ ᱜᱮ ᱦᱩᱭᱮᱱ ᱠᱤ ᱮᱢᱮᱞᱮ ᱮᱢᱯᱤ ᱠᱚ ᱦᱩᱭ ᱦᱚᱪᱚᱱᱟ, ᱡᱷᱚᱛᱚ ᱦᱚᱲ ᱜᱮ ᱞᱟᱹᱭ ᱟᱠᱚ ᱯᱮᱥᱮ, ᱢᱟᱱᱮ ᱟᱯᱮ ᱡᱮ ᱟᱞᱮ ᱴᱚᱞᱟ ᱨᱮ ᱫᱚ ᱴᱟᱴᱠᱟ ᱜᱮ ᱫᱟᱜ ᱟᱸᱡᱮᱫ ᱟᱠᱟᱱᱟ, ᱴᱮᱝᱠ ᱵᱷᱮᱡᱟᱭ ᱯᱮ᱾ ᱯᱨᱟᱭ ᱚᱱᱟ ᱴᱮᱝᱠ ᱥᱮᱴᱮᱨ ᱞᱟᱹᱜᱤᱫ ᱛᱮ ᱢᱤᱱᱤᱢᱟᱢ ᱟᱯᱮ ᱴᱷᱮᱱ 5 ᱫᱤᱱ ᱜᱟᱱ ᱞᱟᱜᱟᱣ ᱜᱚᱫᱚᱜᱼᱟ, ᱡᱩᱫᱤ ᱠᱳᱥᱤᱥ ᱟᱠᱟ ᱯᱮ ᱛᱟᱦᱮᱱᱟᱯᱮ᱾ ᱟᱨ ᱵᱟᱠᱷᱟᱱ ᱱᱩᱠᱩ ᱟᱵᱚ ᱣᱟᱨᱰ ᱢᱮᱢᱵᱟᱨ ᱠᱚ, ᱥᱚᱨᱯᱚᱧᱪ, ᱡᱮᱞᱟ ᱯᱚᱨᱤᱥᱚᱫ ᱠᱚ, ᱚᱸᱰᱮ ᱠᱚ ᱡᱩᱫᱤ ᱯᱚᱧᱪᱟᱭᱮᱛ ᱨᱮ ᱡᱮᱛᱮ ᱠᱤ ᱰᱮᱵᱷᱞᱚᱯᱢᱮᱱᱴ ᱡᱤᱱᱤᱥ ᱦᱚᱸ ᱢᱮᱱᱟᱜ ᱠᱚᱣᱟ, ᱩᱱᱠᱩ ᱠᱚ ᱞᱟᱹᱭ ᱟᱠᱚ ᱯᱮ, ᱵᱷᱟᱜᱟᱣ ᱩᱛᱟᱹᱨᱚᱜᱼᱟ ᱯᱮ᱾ ᱴᱤᱭᱩᱵᱽᱣᱮᱞ ᱥᱟᱡᱟᱣ ᱞᱟᱹᱜᱤᱫ 5 ᱫᱤᱱ ᱞᱟᱜᱟᱜ ᱠᱟᱱᱟ᱾ ᱚᱠᱟ ᱟᱹᱛᱩ ᱨᱮ ᱚᱝᱜᱚᱱᱵᱟᱲᱤ ᱵᱟᱹᱪᱩᱜ, ᱚᱠᱟᱴᱟᱜ ᱥᱠᱩᱞ ᱵᱟᱹᱪᱩᱜ ᱟᱹᱱᱤᱡ, ᱥᱠᱩᱞ ᱢᱮᱱᱟᱜ ᱠᱷᱟᱱ ᱢᱟᱥᱴᱟᱨ ᱠᱚ ᱵᱟᱹᱪᱩᱜ ᱠᱚᱣᱟ, ᱢᱟᱥᱴᱟᱨ ᱠᱚ ᱡᱩᱫᱤ ᱢᱮᱱᱟᱜ ᱠᱚᱣᱟ ᱵᱮᱥ ᱵᱟᱠᱚ ᱯᱟᱲᱦᱟᱣᱮᱫ ᱠᱚᱣᱟ᱾ ᱟᱨ ᱥᱚᱲᱚᱠ ᱨᱮ ᱯᱚᱨᱤᱵᱚᱦᱚᱱ ᱢᱟᱱᱮ ᱥᱩᱵᱤᱫᱷᱟ ᱵᱟᱹᱪᱩᱜ ᱟᱹᱱᱤᱡ᱾ ᱪᱟᱣᱞᱮ ᱠᱟᱨᱰ ᱨᱮ ᱮᱠᱥᱪᱮᱧᱡᱽ ᱵᱟᱢ ᱫᱟᱲᱮᱭᱟᱠᱚᱣᱟ, ᱮᱰ ᱵᱟᱢ ᱫᱟᱲᱮᱭᱟᱠᱚᱣᱟ᱾ ᱟᱨ ᱢᱚᱱᱮ ᱠᱚᱨᱚ ᱡᱟᱦᱟᱸ ᱴᱷᱮᱱ ᱦᱟᱥᱟ ᱠᱚ ᱨᱮᱡ ᱦᱚᱪᱚᱜ ᱠᱟᱱᱟ ᱠᱚ, ᱮᱴᱟᱜ ᱡᱟᱹᱛᱤ ᱠᱚ ᱦᱤᱡᱩᱜ ᱠᱟᱱᱟ ᱠᱚ ᱟᱨ ᱵᱟᱝ ᱠᱳᱢᱯᱟᱱᱤ ᱠᱚ ᱵᱮᱱᱟᱣ ᱠᱟᱱᱟ, ᱚᱸᱰᱮ ᱱᱮᱛᱟ ᱮᱢᱮᱞᱮ ᱢᱤᱫᱴᱟᱝ ᱦᱚᱸ ᱵᱟᱢ ᱧᱟᱢᱮᱭᱟ᱾ ᱪᱮᱫᱟᱜ? ᱟᱢᱮᱢ ᱮᱢ ᱠᱟᱣᱫᱮᱭᱟ ᱵᱷᱳᱴ, ᱡᱮᱦᱮᱛᱩ ᱤᱧᱟᱹᱜ ᱚᱥᱩᱵᱤᱫᱷᱟ ᱨᱮᱢ ᱛᱤᱸᱜᱩᱱ ᱞᱟᱹᱜᱤᱫ ᱛᱮ, ᱚᱸᱰᱮ ᱵᱟᱠᱚ ᱛᱤᱸᱜᱩᱱᱟ, ᱪᱟᱞᱟᱜ ᱜᱮ ᱵᱟᱠᱚ ᱪᱟᱞᱟᱜᱼᱟ᱾ ᱩᱱᱠᱩ ᱢᱟ ᱡᱤᱛᱠᱟᱹᱨ ᱟᱠᱟᱱ ᱦᱚᱲ ᱜᱮ ᱵᱟᱠᱚ ᱪᱟᱞᱟᱜᱼᱟ᱾ ᱩᱱᱟᱹᱜ ᱯᱟᱣᱟᱨ ᱧᱟᱢ ᱠᱟᱛᱮ ᱫᱮ ᱱᱚᱰᱮ ᱫᱚ ᱱᱩᱱᱟᱹᱜ ᱦᱚᱲ ᱠᱚ ᱤᱭᱟᱹᱜ ᱠᱟᱱᱟ᱾ ᱟᱠᱚ ᱱᱚᱣᱟ ᱠᱚ ᱩᱭᱦᱟᱹᱨ ᱠᱟᱜᱼᱟ, ᱢᱚᱱᱮ ᱠᱚᱨᱚ ᱢᱤᱫᱴᱷᱮᱱ ᱠᱳᱢᱯᱟᱱᱤ ᱵᱮᱱᱟᱜ ᱠᱟᱱᱟ, ᱮᱢᱮᱞᱮ ᱛᱟᱠᱚ ᱱᱚᱝᱠᱟᱱ ᱢᱟᱱᱮ ᱪᱤᱱᱛᱟᱹ ᱫᱷᱟᱨᱟ ᱢᱮᱱᱟᱜ ᱛᱟᱠᱚᱣᱟ, ᱟᱯᱮ ᱠᱟᱹᱴᱤᱡ ᱵᱚᱦᱚᱜ ᱧᱚᱜ ᱩᱭᱦᱟᱹᱨ ᱯᱮ᱾ ᱮᱢᱮᱞᱮ ᱢᱤᱫᱴᱮᱱ ᱱᱩᱠᱩ ᱨᱟᱡᱽᱱᱤᱛᱤ ᱟᱠᱚᱣᱟᱜ ᱢᱤᱫᱴᱟᱝ ᱮᱨᱤᱭᱟ, ᱢᱮᱱᱫᱚ ᱢᱤᱫᱴᱟᱝ ᱢᱮᱱ ᱞᱮᱠᱷᱟᱱ ᱫᱚ ᱢᱚᱱᱮ ᱠᱚᱨᱚ ᱮᱠᱡᱟᱢᱯᱚᱞ ᱛᱮᱵᱚ ᱞᱟᱹᱭᱟ ᱢᱤᱫᱴᱟᱝ ᱟᱹᱛᱩ, ᱢᱤᱫᱴᱟᱝ ᱟᱹᱛᱩ ᱪᱮᱛᱟᱱ ᱨᱮ ᱠᱳᱢᱯᱟᱱᱤ ᱢᱮᱱᱟᱜᱼᱟ᱾ ᱛᱚ ᱚᱱᱟ ᱠᱳᱢᱯᱟᱱᱤ ᱨᱮ ᱥᱚᱦᱚ ᱥᱚᱦᱚ ᱦᱚᱲ ᱠᱚ ᱠᱟᱹᱢᱤᱭᱟ, ᱢᱟᱱᱮ ᱵᱚᱨᱥᱚ ᱵᱚᱨᱥᱚ ᱡᱟᱭᱜᱟ ᱠᱚ ᱠᱟᱹᱢᱤᱭᱟ ᱠᱚ, ᱥᱚᱦᱚ ᱥᱚᱦᱚ ᱦᱚᱲ ᱠᱚ ᱠᱟᱹᱢᱤᱭᱟ ᱠᱚ, ᱥᱚᱨᱠᱟᱨ ᱴᱮᱠᱥ ᱦᱚᱸᱭ ᱧᱟᱢᱟ, ᱟᱠᱚ ᱦᱚᱸ ᱯᱷᱟᱭᱫᱟ ᱠᱚ ᱧᱟᱢᱮᱜᱼᱟ ᱠᱚ᱾ ᱚᱸᱰᱮ ᱠᱳᱢᱯᱟᱱᱤ ᱵᱮᱱᱟᱣ ᱞᱮᱠᱷᱟᱱ ᱟᱠᱚ ᱠᱚ ᱢᱟᱱᱮ ᱟᱠᱚᱨᱮᱱ ᱦᱚᱯᱚᱱ ᱠᱚᱠᱚ ᱪᱟᱹᱠᱨᱤ ᱦᱚᱪᱚ ᱠᱚᱣᱟ ᱠᱚ, ᱚᱞ ᱯᱟᱲᱦᱟᱣ ᱠᱟᱛᱮ ᱠᱚ ᱪᱟᱹᱠᱨᱤ ᱦᱚᱪᱚ ᱠᱚᱣᱟ ᱠᱚ, ᱚᱱᱟ ᱥᱟᱞᱟᱜ ᱛᱮ ᱟᱠᱚ ᱦᱚᱸ ᱚᱸᱰᱮ ᱠᱷᱚᱱ ᱚᱫᱷᱟ ᱵᱷᱟᱜᱽ ᱯᱩᱭᱥᱟᱹ ᱠᱚ ᱧᱟᱢᱟ ᱠᱚ᱾ ᱡᱮᱦᱮᱛᱩ ᱩᱱᱟᱹᱜ ᱦᱚᱲ ᱠᱚ ᱩᱯᱚᱠᱟᱨᱚᱜ ᱠᱟᱱᱟ ᱠᱚ, ᱱᱩᱠᱩ ᱢᱤᱫᱴᱤᱡ ᱟᱹᱛᱩ ᱴᱚᱞᱟ ᱨᱮᱱ ᱦᱚᱲ ᱠᱚ ᱚᱸᱰᱮ ᱠᱚ ᱴᱷᱮᱞᱟᱣ ᱜᱤᱰᱤ ᱠᱟᱠᱚᱣᱟ, ᱦᱚᱨ ᱫᱷᱟᱨᱮ ᱠᱚ ᱡᱟᱯᱟᱜ ᱵᱟᱲᱟ ᱦᱚᱪᱚ ᱠᱚᱣᱟ᱾ ᱛᱮᱦᱮᱧ ᱠᱚ ᱨᱟᱹᱜᱤ ᱠᱟᱱᱟ, ᱠᱟᱹᱣᱵᱟᱹᱜ ᱠᱟᱱᱟ ᱠᱚ, ᱜᱟᱯᱟ ᱠᱷᱟᱱ ᱠᱚ ᱛᱷᱤᱨᱚᱜ ᱟᱠᱚ, ᱢᱮᱱᱟ ᱠᱚ ᱥᱚᱨᱠᱟᱨ ᱟᱞᱮ ᱠᱟᱛᱷᱟ ᱵᱟᱭ ᱟᱸᱡᱚᱢᱮᱜᱼᱟ, ᱞᱟᱜᱟᱭᱮᱫ ᱵᱚᱱᱟ, ᱟᱫᱚ ᱚᱠᱟᱛᱮ ᱵᱚᱱ ᱪᱟᱞᱟᱜᱼᱟ? ᱵᱟᱥ ᱢᱤᱫ ᱥᱟᱭᱤᱰᱚᱜᱼᱟ ᱠᱚ᱾ ᱡᱟᱦᱟᱸ ᱠᱚ ᱠᱟᱹᱣᱵᱟᱹ ᱵᱟᱲᱟᱭᱟᱠᱚ, ᱠᱟᱹᱣᱵᱟᱹ ᱵᱟᱲᱟᱜ ᱟᱠᱚ᱾ ᱢᱟᱹᱱᱢᱤ ᱡᱤᱵᱚᱱ ᱨᱮ ᱛᱤᱱᱟᱹᱜ ᱵᱷᱳᱨᱮᱢ ᱨᱟᱹᱜᱤᱜᱼᱟ? ᱵᱟᱥ, ᱡᱮᱦᱮᱛᱩ ᱟᱢ ᱨᱟᱹᱜᱤ ᱵᱷᱟᱜᱟᱣ ᱞᱮᱱᱠᱷᱟᱱ ᱪᱮᱫ ᱮᱢ ᱪᱤᱠᱟᱹᱭᱟ? ᱪᱚᱞᱚ, ᱵᱟᱠᱚ ᱵᱩᱡᱷᱟᱹᱣ ᱠᱚᱣᱟ ᱟᱵᱚᱣᱟᱜ ᱠᱟᱛᱷᱟ ᱠᱚ, ᱚᱣᱟᱱ ᱥᱟᱭᱤᱰᱚᱜ ᱜᱮᱭᱟᱢ ᱚᱴᱳᱢᱮᱴᱤᱠ᱾ ᱟᱫᱚ ᱟᱠᱚ ᱠᱚ ᱢᱮᱱᱟ ᱠᱚ, ᱱᱩᱠᱩ 10 ᱡᱚᱱ ᱠᱚ ᱜᱚᱡ ᱞᱮᱠᱷᱟᱱ ᱟᱵᱚ ᱪᱮᱫ ᱠᱷᱮᱛᱤ ᱦᱩᱭᱩᱜᱼᱟ? ᱟᱵᱚ ᱩᱱᱟᱹᱜ ᱰᱷᱮᱨ ᱯᱩᱭᱥᱟᱹ ᱵᱚᱱ ᱧᱟᱢᱟ, ᱩᱱᱟᱹᱜ ᱦᱚᱲ ᱠᱚ ᱠᱟᱹᱢᱤᱭᱟᱠᱚ᱾ ᱟᱠᱚ ᱫᱚ, ᱟᱠᱚᱣᱟᱜ ᱢᱚᱱᱮ ᱛᱟᱠᱚ ᱫᱚ ᱱᱚᱝᱠᱟ᱾ ᱟᱨ ᱵᱟᱠᱷᱟᱱ ᱧᱮᱞ ᱯᱮ ᱟᱯᱮ, ᱡᱟᱦᱟᱸ ᱠᱚᱨᱮ ᱜᱮ ᱨᱟᱞᱤ ᱴᱟᱜᱮ ᱦᱩᱭᱮᱱ, ᱡᱟᱦᱟᱸ ᱠᱚᱨᱮ ᱡᱟᱦᱟᱸ ᱠᱤᱪᱷᱩ ᱯᱨᱚᱵᱞᱮᱢ ᱜᱮ ᱦᱩᱭᱮᱱ, ᱱᱮᱛᱟ ᱢᱟ ᱵᱟᱠᱚ ᱧᱟᱢᱟ᱾ ᱛᱟᱯᱚᱨᱮ ᱟᱨ ᱢᱤᱫᱴᱟᱝ ᱡᱤᱱᱤᱥ ᱦᱩᱭᱱᱟ, ᱢᱚᱱᱮ ᱠᱚᱨᱚ ᱚᱠᱚᱭ ᱮᱢᱮᱞᱮ ᱦᱩᱭᱮᱱ, ᱮᱢᱯᱤ ᱦᱩᱭᱮᱱ, ᱣᱟᱨᱰ ᱢᱮᱢᱵᱟᱨ ᱦᱩᱭᱮᱱ, ᱥᱚᱨᱯᱚᱧᱪ ᱦᱩᱭᱮᱱ, ᱚᱠᱚᱭ ᱵᱟᱠᱚ ᱫᱟᱲᱮᱭᱟᱭ ᱠᱟᱱᱟ᱾ ᱟᱪᱪᱷᱟ, ᱟᱢ ᱫᱟᱲᱮ ᱤᱫᱤ ᱠᱟᱛᱮ ᱜᱮᱢ ᱪᱟᱞᱟᱣ ᱠᱟᱛᱮ ᱦᱚᱲ ᱩᱱᱠᱩ ᱨᱚᱯᱚᱲ ᱟᱠᱚ, ᱩᱱᱠᱩ ᱡᱚᱱᱚᱥᱚᱝᱠᱷᱟ᱾ ᱟᱪᱪᱷᱟ, ᱦᱳᱭᱛᱳ ᱟᱢ ᱵᱟᱠᱚ ᱮᱢᱟ ᱠᱟᱫ ᱢᱮᱭᱟ, ᱟᱢᱟᱜ ᱵᱮᱥ ᱠᱟᱹᱢᱤ ᱪᱮᱫ ᱦᱩᱭᱩᱜ ᱫᱚᱨᱠᱟᱨ? ᱟᱜᱮ ᱠᱷᱩᱫ ᱟᱢ, ᱢᱟᱱᱮ ᱚᱠᱟ ᱞᱮᱠᱟᱨᱮᱢ ᱫᱟᱲᱮᱭᱟᱜᱼᱟ? ᱠᱤ ᱟᱢ ᱵᱮᱥ ᱦᱚᱲ ᱦᱚᱸ ᱦᱩᱭᱩᱜ ᱫᱚᱨᱠᱟᱨ, ᱛᱟᱨ ᱢᱟᱱᱮ ᱟᱢᱮᱢ ᱫᱟᱲᱮ ᱞᱟᱝ ᱮᱢ ᱠᱟᱹᱢᱤᱭᱟ᱾ ᱩᱱᱠᱩ ᱡᱟᱦᱟᱸ ᱦᱚᱲ ᱜᱮᱠᱚ ᱚᱥᱩᱵᱤᱫᱷᱟ ᱨᱮᱠᱚ ᱧᱩᱨ ᱠᱚᱜᱼᱟ ᱥᱮ, ᱛᱤᱥ ᱦᱚᱸ ᱵᱮᱥᱟᱜ ᱵᱟᱠᱚ ᱠᱚᱨᱟᱣ ᱟᱠᱟᱫ᱾ ᱢᱟᱱᱮ ᱟᱹᱰᱤ ᱢᱤᱢᱤᱫᱴᱟᱝ ᱦᱚᱲ ᱠᱚ ᱠᱚᱨᱟᱣ ᱟᱠᱟᱫ, ᱵᱟᱠᱷᱟᱱ ᱫᱚ ᱵᱟᱝ᱾ ᱡᱟᱦᱟᱸᱭ ᱦᱚᱲ ᱜᱮ ᱡᱟᱦᱟᱸ ᱛᱤᱱᱟᱹᱜ ᱚᱥᱩᱵᱤᱫᱷᱟ ᱨᱮ ᱧᱩᱨ ᱠᱚᱜᱼᱟᱭ ᱥᱮ, ᱢᱚᱱᱮ ᱠᱚᱨᱚ ᱚᱠᱚᱭ ᱦᱟᱨᱟᱣ ᱟᱠᱟᱱ ᱮᱢᱮᱞᱮ, ᱟᱢ ᱴᱷᱮᱱ ᱦᱮᱡ ᱠᱟᱛᱮ ᱡᱷᱚᱛᱚ ᱠᱤᱪᱷᱩ ᱠᱚᱨᱟᱣ ᱞᱟᱹᱭ ᱦᱚᱴᱚ ᱠᱟᱛᱮ, ᱡᱚᱠᱷᱚᱱ ᱟᱡ ᱵᱟᱭ ᱫᱟᱲᱮᱭᱟᱜᱼᱟ, ᱟᱢᱟᱜ ᱥᱩᱢ ᱵᱷᱳᱴ ᱢᱟ ᱵᱟᱭ ᱫᱟᱲᱮᱭᱟᱜᱼᱟ, ᱡᱷᱚᱛᱚ ᱦᱚᱲᱟᱜ ᱵᱷᱳᱴ ᱫᱚᱨᱠᱟᱨ᱾ ᱛᱚ ᱩᱱᱤ ᱦᱚᱲ ᱴᱷᱮᱱ ᱫᱤᱱᱟᱹᱢ ᱪᱟᱞᱟᱣ ᱠᱟᱛᱮ ᱟᱢ ᱞᱟᱹᱭ ᱢᱮ ᱡᱮ ᱱᱚᱜᱼᱚ ᱱᱟ ᱠᱚ ᱤᱧᱟᱹᱜ ᱚᱥᱩᱵᱤᱫᱷᱟ ᱠᱟᱱᱟ, ᱪᱚᱞᱚ ᱠᱟᱹᱢᱤ ᱠᱟᱜ ᱢᱮ᱾ ᱫᱮᱠᱷᱟ ᱫᱚᱨᱥᱚᱱ ᱜᱮ ᱵᱟᱭ ᱮᱢᱟ, ᱪᱟᱞᱟᱜ ᱜᱮ ᱵᱟᱭ ᱪᱟᱞᱟᱜᱼᱟ᱾ ᱟᱵᱚᱣᱟᱜ ᱛᱟᱵᱚᱱ ᱱᱚᱜᱼᱚ ᱱᱚᱝᱠᱟᱱᱟᱜ ᱯᱨᱚᱵᱞᱮᱢ᱾ ᱱᱤᱛᱚᱜ ᱵᱤᱡᱮᱰᱤ ᱟᱨ ᱵᱤᱡᱮᱯᱤ ᱪᱮᱛᱟᱱ ᱨᱮ ᱟᱵᱚ ᱩᱲᱤᱥᱥᱟ ᱨᱮ ᱢᱟᱱᱮ ᱵᱤᱥᱛᱤ ᱨᱟᱡᱽᱱᱤᱛᱤ ᱪᱟᱹᱞᱩ᱾ ᱚᱠᱟᱨᱮ ᱫᱟᱜ ᱚᱵᱷᱟᱵᱚᱜ ᱠᱟᱱᱟ, ᱚᱠᱟᱨᱮ ᱪᱮᱫ ᱪᱤᱠᱟᱹᱜ ᱠᱟᱱᱟ, ᱚᱠᱟᱨᱮ ᱡᱷᱟᱜᱽᱲᱟ ᱛᱮ ᱜᱩᱡᱩᱜ ᱠᱟᱱᱟ᱾ ᱢᱟᱱᱮ ᱟᱠᱚ ᱫᱚᱠᱚ ᱴᱷᱤᱠ ᱜᱮᱭᱟ᱾ ᱪᱮᱫ ᱞᱮᱠᱟᱨᱮ? ᱟᱵᱚ ᱫᱚ ᱱᱚᱰᱮ ᱵᱚᱠᱟ ᱠᱚ ᱵᱮᱱᱟᱣ ᱵᱚᱱᱟ᱾ ᱦᱟᱹᱱᱤ ᱚᱠᱟ ᱡᱟᱭᱜᱟ ᱨᱮ ᱰᱷᱚᱲᱟ ᱡᱳᱨ ᱟᱠᱟᱫ, ᱚᱱᱟ ᱰᱟᱸᱰᱟ ᱛᱚᱯᱟ ᱞᱟᱹᱜᱤᱫ ᱛᱮ ᱱᱩᱭ ᱪᱷᱩᱴᱟᱹᱣ ᱠᱚᱜᱼᱟᱭ᱾ ᱟᱠᱚ ᱫᱚ ᱢᱟᱱᱮ ᱢᱤᱰᱤᱭᱟ ᱥᱟᱢᱟᱝ ᱨᱮ ᱢᱟᱨᱟᱝ ᱢᱟᱨᱟᱝ ᱠᱟᱛᱷᱟ ᱠᱚ ᱞᱟᱹᱭᱟ, ᱠᱤᱱᱛᱩ ᱛᱟᱭᱚᱢ ᱛᱮᱫᱚ ᱟᱠᱚ ᱫᱚ ᱴᱷᱤᱠ ᱜᱮᱭᱟ᱾ ᱫᱩᱥᱮ ᱵᱟᱠᱷᱟᱱ ᱡᱩᱫᱤ ᱢᱟᱱᱮ ᱵᱟᱯᱮ ᱯᱟᱹᱛᱭᱟᱹᱜ ᱠᱟᱱ ᱠᱷᱟᱱ ᱫᱚ, ᱱᱤᱛᱚᱜ ᱵᱤᱡᱮᱯᱤ ᱥᱚᱨᱠᱟᱨ ᱢᱮᱱᱟᱭᱟ, ᱟᱵᱚ ᱩᱲᱤᱥᱥᱟ ᱨᱮ ᱠᱳᱢᱯᱟᱱᱤ ᱠᱚ ᱵᱮᱱᱟᱜ ᱠᱟᱱᱟ ᱟᱵᱚ ᱟᱹᱫᱤᱵᱟᱹᱥᱤ ᱮᱨᱤᱭᱟ ᱨᱮ, ᱫᱩᱥᱮ ᱢᱤᱫᱴᱟᱝ ᱜᱟᱱ ᱵᱤᱡᱮᱰᱤ ᱱᱮᱛᱟ ᱥᱟᱵᱮ ᱛᱮ ᱫᱩᱥᱮ ᱪᱟᱞᱟᱜ ᱯᱮ, ᱚᱸᱰᱮ ᱨᱚᱲ ᱦᱚᱪᱚᱭᱮ ᱯᱮ ᱡᱮ ᱱᱚᱣᱟ ᱱᱚᱣᱟ ᱡᱟᱭᱜᱟ ᱨᱮ ᱟᱞᱚᱢ ᱵᱮᱱᱟᱣ ᱦᱚᱪᱚᱭᱟ, ᱠᱤ ᱱᱩᱠᱩᱣᱟᱜ ᱦᱟᱥᱟ ᱟᱞᱚᱢ ᱨᱮᱡ ᱦᱚᱪᱚ ᱠᱚᱣᱟ᱾ ᱫᱩᱥᱮ ᱢᱤᱫᱴᱟᱝ ᱜᱟᱱ ᱛᱷᱟᱱᱟ ᱛᱮ ᱦᱩᱭᱮᱱ, ᱠᱳᱨᱴ ᱛᱮ ᱦᱩᱭᱮᱱ, ᱠᱤ ᱡᱟᱦᱟᱱᱟᱜ ᱦᱩᱭᱮᱱ, ᱨᱚᱲ ᱦᱚᱪᱚᱭᱮ ᱯᱮ ᱥᱮ᱾ ᱵᱟᱠᱷᱟᱱ ᱚᱠᱚᱭ ᱠᱚ ᱦᱟᱥᱟ ᱪᱟᱞᱟᱜ ᱠᱟᱱ ᱛᱟᱯᱮᱭᱟ, ᱩᱱᱠᱩ ᱠᱚ ᱫᱩᱥᱮ ᱪᱟᱞᱟᱣ ᱠᱟᱛᱮ ᱚᱠᱚᱭ ᱵᱤᱡᱮᱰᱤ ᱨᱮᱱ ᱱᱮᱛᱟ ᱠᱚ ᱢᱮᱱᱟᱜ ᱠᱚᱣᱟ, ᱩᱱᱠᱩ ᱴᱷᱮᱱ ᱪᱟᱞᱟᱣ ᱠᱟᱛᱮ ᱪᱤᱴᱷᱤ ᱢᱤᱴᱷᱤ ᱠᱟᱛᱮ ᱦᱩᱭ ᱠᱟᱛᱮ ᱥᱟᱢᱱᱟ ᱥᱟᱢᱱᱤ ᱫᱮᱠᱷᱟ ᱠᱟᱛᱮ ᱫᱮᱞᱟᱝ ᱥᱮ ᱚᱸᱰᱮ ᱠᱳᱨᱴ ᱨᱮ ᱨᱚᱲ ᱦᱚᱪᱚᱭᱮ ᱯᱮ ᱠᱤ ᱦᱟᱸᱰᱮ ᱛᱷᱟᱱᱟ ᱨᱚᱲ ᱦᱚᱪᱚᱭᱮ ᱯᱮ ᱡᱮ ᱱᱩᱠᱩ ᱠᱚᱫᱚ ᱦᱟᱥᱟ ᱠᱚ ᱟᱞᱚ ᱪᱟᱞᱟᱜ ᱛᱟᱠᱚ ᱢᱟ, ᱱᱩᱠᱩ ᱱᱚᱝᱠᱟ ᱛᱟᱦᱮᱱᱟ ᱠᱚ, ᱦᱚᱭᱨᱟᱱᱚᱜ ᱠᱟᱱᱟ ᱠᱚ ᱢᱮᱱᱛᱮ᱾ ᱢᱤᱫᱴᱟᱝ ᱦᱚᱸ ᱵᱟᱠᱚ ᱛᱤᱸᱜᱩᱱᱟ, ᱢᱤᱫᱴᱟᱝ ᱦᱚᱸ ᱵᱟᱠᱚ ᱛᱤᱸᱜᱩᱱᱟ᱾ ᱚᱱᱟ ᱫᱚ ᱜᱮᱨᱮᱱᱴᱤ ᱠᱟᱱᱟ᱾ ᱡᱟᱦᱟᱸᱭ ᱥᱚᱨᱯᱚᱧᱪ ᱴᱟᱜ ᱜᱮ ᱦᱩᱭᱮᱱ, ᱮᱢᱮᱞᱮ ᱴᱟᱜ ᱜᱮ ᱦᱩᱭᱮᱱ, ᱡᱟᱦᱟᱸ ᱠᱤᱪᱷᱤ ᱩᱱᱠᱩ ᱡᱮᱢᱚᱱ ᱨᱟᱡᱽᱱᱤᱛᱤ ᱯᱟᱨᱴᱤ ᱨᱮ ᱡᱮᱢᱚᱱ ᱛᱤᱸᱜᱩ ᱟᱠᱟᱱ ᱫᱚᱠᱚ ᱟᱨ ᱠᱚ ᱵᱟᱠᱚ ᱛᱤᱸᱜᱩ ᱟᱠᱟᱱ, ᱦᱟᱨᱟᱣ ᱟᱠᱟᱱ, ᱩᱱᱠᱩ ᱢᱮᱛᱟ ᱠᱚᱯᱮ ᱠᱟᱛᱷᱟ ᱢᱤᱫᱴᱟᱝ ᱵᱟᱠᱚ ᱟᱸᱡᱚᱢᱟ᱾ ᱱᱩᱠᱩ ᱠᱚᱜᱮ ᱵᱟᱥ ᱟᱵᱚ ᱠᱟᱬᱟ ᱢᱟᱹᱱᱢᱤ ᱠᱚ ᱞᱮᱠᱟ, ᱢᱟᱱᱮ ᱪᱮᱫ ᱠᱚ ᱢᱮᱱᱟ ᱠᱚ, ᱵᱚᱸᱜᱟ ᱫᱚ ᱱᱟᱦᱟᱜ ᱟᱵᱚ ᱥᱟᱱᱛᱟᱲ ᱨᱮᱱᱟᱜ ᱠᱟᱛᱷᱟᱧ ᱢᱮᱱᱟ, ᱵᱚᱸᱜᱟ ᱫᱚ ᱟᱵᱚ ᱚᱠᱟ ᱨᱮᱵᱚᱱ ᱢᱟᱹᱱᱥᱤᱠᱟ ᱠᱤ ᱚᱲᱟᱜ ᱵᱚᱸᱜᱟ ᱠᱚᱵᱚᱱ ᱨᱚᱲ ᱟᱠᱚᱣᱟ, ᱨᱩᱣᱟᱹᱜ ᱦᱚᱲ ᱢᱟᱱᱮ ᱢᱟᱹᱱᱥᱤᱠᱟᱭ ᱢᱮ, ᱩᱱᱤ ᱱᱤᱱ ᱫᱤᱱ ᱟᱠᱚᱴ ᱦᱟᱛᱟᱲ ᱠᱟᱭ ᱢᱮ, ᱤᱧ ᱨᱟᱱ ᱠᱚᱧ ᱞᱟᱜᱟᱣᱮᱜᱼᱟ᱾ ᱩᱱᱤ ᱢᱟᱹᱱᱥᱤᱠᱟᱭ ᱢᱮ, ᱩᱱᱤ ᱦᱚᱲᱮ ᱟᱠᱚᱴ ᱦᱟᱛᱟᱲ ᱠᱟᱭᱟ, ᱟᱨ ᱨᱟᱱ ᱞᱟᱜᱟᱣ ᱠᱟᱛᱮ ᱩᱱᱤ ᱦᱚᱲᱮ ᱵᱮᱥ ᱫᱟᱲᱮᱭᱟᱭᱟ᱾ ᱢᱮᱱᱠᱷᱟᱱ ᱱᱩᱠᱩ ᱦᱚᱲ, ᱱᱩᱠᱩ ᱡᱤᱣᱤᱫ ᱵᱚᱸᱜᱟ ᱱᱮᱛᱟ ᱵᱚᱱ ᱛᱤᱸᱜᱩ ᱟᱠᱟᱫ ᱠᱚᱣᱟ, ᱱᱩᱠᱩ ᱡᱮ ᱛᱮᱦᱮᱧ ᱪᱟᱞᱟᱣ ᱠᱟᱛᱮ ᱟᱢ ᱥᱟᱢᱱᱟ ᱥᱟᱢᱱᱤ ᱢᱮᱛᱟᱭ ᱢᱮ, ᱱᱚᱣᱟ ᱨᱮ ᱦᱮᱞᱯ ᱤᱧ ᱢᱮ, ᱟᱢ 10 ᱫᱤᱱ 15 ᱫᱤᱱ ᱵᱚᱨᱥᱚ ᱵᱚᱨᱥᱚ ᱪᱟᱞᱟᱜᱼᱟ, ᱤᱧ ᱴᱷᱮᱱ ᱜᱮᱢ ᱛᱟᱦᱮᱸ ᱠᱚᱜᱼᱟ᱾ ᱛᱤᱸᱜᱩ ᱜᱮ ᱵᱟᱭ ᱛᱤᱸᱜᱩᱱᱟ᱾ ᱢᱟᱱᱮ ᱟᱵᱚ ᱵᱷᱳᱴ ᱮᱢ ᱠᱟᱛᱮᱫ ᱠᱤ ᱱᱮᱛᱟ ᱮᱢ ᱠᱟᱛᱮᱫ ᱢᱩᱞᱞᱚ ᱦᱤᱱ᱾ ᱟᱫᱚ ᱱᱚᱣᱟ ᱵᱷᱤᱰᱤᱭᱳ ᱡᱟᱹᱥᱛᱤ ᱵᱟᱝ ᱥᱟᱺᱜᱤᱧ ᱠᱟᱛᱮᱫ ᱱᱚᱰᱮ ᱜᱮᱞᱤᱧ ᱛᱷᱩᱠᱟᱹᱢᱮᱜᱼᱟ᱾ ᱟᱫᱚ ᱱᱚᱣᱟ ᱨᱟᱡᱽᱱᱤᱛᱤ ᱯᱟᱨᱴᱤ ᱠᱚ ᱟᱨ ᱱᱮᱛᱟ ᱠᱚ ᱤᱫᱤ ᱠᱟᱛᱮᱫ ᱟᱵᱚᱣᱟᱜ ᱪᱮᱫ ᱠᱚ ᱩᱭᱦᱟᱹᱨ ᱠᱚ ᱩᱫᱽᱫᱮᱥᱥᱚ ᱠᱚ ᱛᱟᱦᱮᱱ ᱠᱟᱱ ᱛᱟᱵᱚᱱᱟ, ᱠᱷᱟᱨᱟᱯ ᱠᱮᱜᱼᱟ ᱞᱤᱧ ᱥᱮ ᱵᱷᱩᱞ ᱠᱮᱜᱼᱟ ᱞᱤᱧ, ᱱᱚᱣᱟ ᱠᱚ ᱟᱯᱮ ᱠᱚᱢᱮᱱᱴ ᱫᱟᱨᱟ ᱛᱮ ᱞᱟᱹᱭ ᱥᱚᱫᱚᱨ ᱛᱟᱵᱚᱱ ᱯᱮ᱾ ᱚᱱᱟ ᱥᱟᱞᱟᱜ ᱛᱮ ᱟᱹᱞᱤᱧᱟᱜ ᱪᱮᱱᱮᱞ ᱵᱤᱥᱛᱤ ᱠᱟᱭᱛᱮ ᱵᱤᱥᱛᱤ ᱠᱟᱭ ᱱᱮᱦᱚᱨᱚᱜ ᱠᱟᱱᱟᱞᱤᱧ, ᱯᱞᱤᱡᱽ ᱰᱷᱮᱨ ᱛᱮ ᱰᱷᱮᱨ ᱥᱮᱭᱟᱨ ᱦᱩᱭᱩᱜ ᱢᱟ ᱟᱨ ᱥᱟᱵᱥᱠᱨᱟᱭᱤᱵ ᱦᱩᱭᱩᱜ ᱢᱟ᱾ ᱢᱟ ᱛᱚᱵᱮ ᱠᱷᱟᱱ ᱡᱚᱦᱟᱨ ᱜᱮ᱾